ᱟᱞᱮ ᱱᱚᱣᱟ ᱫᱚᱞᱮ ᱦᱮᱡ ᱠᱟᱱᱟ ᱚᱠᱟᱴᱟᱜ 2010 ᱨᱮ ᱜᱤᱨᱡᱟᱹ ᱚᱲᱟᱜ ᱚᱠᱟᱴᱟᱜ NLC ᱨᱮᱭᱟᱜ ᱠᱚ ᱵᱮᱱᱟᱣ ᱞᱮᱫᱟ᱾ ᱤᱱᱟᱹ NLC ᱨᱮ ᱢᱤᱫ ᱪᱟᱨᱡᱽ ᱨᱮᱠᱚ ᱛᱟᱦᱮᱸ ᱠᱟᱱᱟ᱾ ᱚᱱᱟ ᱛᱟᱦᱮᱸ ᱨᱮ ᱛᱟᱭᱚᱢ ᱨᱮ ᱟᱠᱚ ᱢᱟᱰᱮᱨ ᱠᱷᱚᱡ, ᱚᱠᱟᱴᱟᱜ NLC ᱢᱟᱰᱮᱨ ᱠᱷᱚᱡ ᱛᱮᱦᱮᱧ ᱛᱟᱭᱚᱢ ᱛᱮ ᱥᱟᱵ ᱠᱟᱜ ᱢᱮ ᱵᱟᱨᱭᱟ ᱯᱚᱠᱠᱷᱚ ᱠᱚ ᱵᱮᱱᱟᱣ ᱮᱱᱟ᱾ ᱢᱤᱫᱴᱮᱡ ᱦᱩᱭᱱᱟ ᱯᱷᱳᱠᱟᱥ ᱫᱚᱨᱥᱚᱠ ᱠᱚᱧ ᱵᱟᱰᱟᱭ ᱯᱩᱥᱴᱟᱹᱣ ᱦᱚᱪᱚᱭᱮᱫ ᱯᱮ ᱠᱟᱱᱟ, ᱠᱚᱠᱲᱟᱡᱷᱟᱨ ᱦᱚᱱᱚᱛ ᱨᱮᱭᱟᱜ ᱠᱚᱪᱩᱜᱟᱸᱣ ᱛᱷᱟᱱᱟ ᱞᱟᱛᱟᱨ ᱨᱮ ᱢᱮᱱᱟᱜ ᱨᱟᱢᱮᱱᱫᱨᱚᱯᱩᱨ ᱥᱟᱱᱛᱟᱲ ᱟᱹᱛᱩ ᱨᱮ ᱢᱤᱫ ᱚᱜᱷᱚᱴᱚᱱ᱾ ᱚᱜᱷᱚᱴᱚᱱ ᱫᱚ ᱱᱤᱭᱟᱹ ᱜᱮ, 2010 ᱠᱷᱚᱱ 2019 ᱫᱷᱟᱹᱵᱤᱡ ᱨᱮ NLC ᱫᱚᱞ ᱫᱚ ᱢᱤᱫ ᱜᱮᱠᱚ ᱛᱟᱦᱮᱸ ᱠᱟᱱᱟ᱾ ᱵᱟᱰᱟᱭ ᱞᱮᱠᱟᱛᱮ ᱩᱱ ᱡᱚᱦᱚᱜ ᱫᱚ ᱢᱤᱫ ᱜᱤᱨᱡᱟᱹ ᱨᱮᱜᱮ ᱠᱚ ᱪᱟᱞᱟᱜ ᱠᱟᱱ ᱛᱟᱦᱮᱸ ᱠᱟᱱᱟ, ᱡᱟᱦᱟᱸ ᱫᱚ ᱩᱱ ᱚᱠᱛᱚ ᱨᱮ ᱟᱠᱚ ᱛᱟᱞᱟᱨᱮ ᱵᱟᱝᱢᱟ NLC ᱦᱟᱯᱲᱟᱢ ᱫᱚ ᱟᱡ ᱞᱮᱠᱟᱭ ᱠᱟᱹᱢᱤ ᱠᱟᱱ ᱛᱟᱦᱮᱸ ᱠᱟᱱᱟ᱾ ᱚᱱᱟ ᱤᱭᱟᱹᱛᱮ NLC ᱫᱚᱞ ᱨᱮᱱ ᱜᱮ ᱟᱨ ᱢᱤᱫᱴᱮᱱ ᱯᱮᱱᱴᱮᱠᱚᱥ ᱫᱚᱞ ᱠᱚ ᱵᱮᱱᱟᱣ ᱠᱮᱫᱟ᱾ ᱛᱚᱵᱮ ᱠᱷᱟᱱ ᱯᱮᱱᱴᱮᱠᱚᱥ ᱫᱚᱞ ᱠᱚ ᱵᱮᱱᱟᱣ ᱠᱮᱫ ᱠᱷᱟᱱ NLC ᱟᱨ ᱯᱮᱱᱴᱮᱠᱚᱥ ᱫᱚ ᱛᱟᱞᱟᱨᱮ ᱟᱹᱰᱤ ᱢᱟᱨᱟᱝ ᱱᱚᱝᱠᱟᱱ ᱡᱷᱚᱜᱽᱲᱟ ᱡᱟᱱᱟᱢ ᱮᱱ ᱠᱷᱟᱱ ᱜᱮ ᱯᱮᱱᱴᱮᱠᱚᱥ ᱨᱮᱱ ᱫᱚᱞ ᱫᱚ NLC ᱫᱚᱞ ᱨᱮᱱᱟᱜ ᱜᱤᱨᱡᱟᱹ ᱚᱲᱟᱜ ᱠᱚ ᱨᱟᱹᱯᱩᱫ ᱠᱮᱫᱟ ᱢᱮᱱᱛᱮ ᱵᱟᱰᱟᱭ ᱧᱟᱢ ᱠᱟᱱᱟ᱾ ᱨᱟᱹᱯᱩᱫ ᱠᱮᱫ ᱠᱷᱟᱱ ᱟᱠᱚ ᱛᱟᱞᱟᱨᱮ ᱟᱹᱰᱤ ᱢᱟᱨᱟᱝ ᱡᱷᱚᱜᱽᱲᱟ ᱡᱟᱱᱟᱢ ᱮᱱᱟ᱾ ᱥᱟᱹᱨᱫᱤ ᱤᱫᱤᱭᱮᱱ ᱠᱷᱟᱱ ᱵᱟᱝ ᱠᱚ ᱥᱟᱢᱵᱲᱟᱣ ᱫᱟᱲᱮᱭᱟᱜ ᱠᱟᱱᱛᱮ ᱨᱟᱡᱽᱡᱚ ᱠᱚᱠᱚ ᱦᱚᱦᱚᱣᱟᱫ ᱠᱚᱣᱟ᱾ ᱨᱟᱡᱽᱡᱚᱣᱟᱜ ᱢᱚᱛᱟᱢᱚᱛ ᱫᱚ ᱱᱤᱭᱟᱹ ᱜᱮ ᱛᱟᱦᱮᱸ ᱠᱟᱱᱟ, ᱵᱟᱝᱢᱟ ᱤᱥᱟᱹᱭ ᱫᱟᱲᱮᱭᱟᱜ ᱯᱮ ᱟᱛᱳ ᱛᱟᱞᱟᱨᱮ, ᱢᱮᱱᱠᱷᱟᱱ ᱴᱚᱞᱟ ᱨᱮ ᱢᱤᱫᱴᱟᱝ ᱦᱚᱸ ᱜᱤᱨᱡᱟᱹ ᱚᱲᱟᱜ ᱫᱚ ᱵᱟᱝ ᱯᱮ ᱵᱮᱱᱟᱣ ᱫᱟᱲᱮᱭᱟᱜᱼᱟ᱾ ᱛᱚᱵᱮ ᱯᱮ ᱵᱮᱱᱟᱣᱟ, ᱨᱟᱡᱽᱡᱚ ᱥᱮᱫ ᱠᱷᱚᱱ ᱢᱤᱫᱴᱮᱡ ᱰᱟᱸᱰᱚᱢ ᱯᱮ ᱧᱟᱢᱟ᱾ ᱥᱟᱶᱛᱮ ᱱᱚᱣᱟ ᱦᱚᱸ ᱢᱤᱫᱴᱮᱱ ᱠᱮᱴᱮᱡ ᱚᱞ ᱟᱹᱨᱤ ᱟᱠᱟᱨ ᱛᱮᱠᱚ ᱫᱚᱦᱚ ᱠᱮᱫᱟ᱾ ᱟᱨ ᱱᱤᱛ ᱫᱚ ᱱᱤᱭᱟᱹ ᱜᱮ ᱨᱟᱠᱟᱵ ᱟᱠᱟᱱᱟ, ᱵᱟᱝᱢᱟ ᱯᱮᱱᱴᱮᱠᱚᱥ ᱨᱮᱱ ᱫᱚᱞ ᱫᱚ ᱱᱤᱛ ᱚᱱᱟ ᱴᱚᱞᱟ ᱨᱮ ᱢᱤᱫ ᱜᱤᱨᱡᱟᱹ ᱚᱲᱟᱜ ᱠᱚ ᱵᱮᱱᱟᱣ ᱠᱟᱫᱟ᱾ ᱟᱨ ᱚᱱᱟ ᱯᱮᱱᱴᱮᱠᱚᱥ ᱨᱮᱱ ᱡᱟᱦᱟᱸᱭ ᱵᱮᱱᱟᱣ ᱠᱟᱜ ᱚᱲᱟᱜ ᱦᱚᱲ ᱛᱮᱦᱮᱧ ᱫᱚᱠᱚ ᱪᱮᱴᱟᱜ ᱵᱟᱲᱟ ᱠᱮᱫᱮᱭᱟ᱾ ᱠᱚ ᱞᱟᱭᱟ᱾ ᱟᱫᱚ ᱟᱞᱮ ᱠᱚᱣᱟᱜ ᱢᱟᱱᱟ ᱨᱮ ᱵᱟᱠᱚ ᱵᱩᱡᱷᱟᱹᱣ ᱞᱮᱫᱟ, ᱜᱤᱨᱡᱟᱹ ᱚᱲᱟᱜ ᱞᱟᱦᱟ ᱨᱮᱠᱚ ᱨᱟᱹᱯᱩᱫ ᱠᱮᱫᱟ᱾ ᱟᱨ ᱢᱤᱢᱤᱫ ᱟᱠᱚ ᱛᱟᱞᱟᱨᱮ ᱚᱠᱟᱴᱟᱜ ᱠᱚ ᱠᱷᱮᱥ ᱮᱢᱟᱱᱚᱜ ᱠᱟᱱ ᱛᱟᱦᱮᱸᱫ, ᱥᱮ ᱟᱞᱮ ᱴᱷᱮᱱ ᱠᱚ ᱡᱩᱫᱤ ᱞᱮᱫ, ᱩᱱᱤ ᱦᱚᱲ ᱞᱮ ᱢᱟᱱᱟᱣ ᱞᱮᱫᱮᱭᱟ᱾ ᱟᱠᱚ NLC ᱨᱮᱱ, ᱟᱠᱚ ᱯᱮᱱᱴᱮᱠᱚᱥ ᱨᱮᱱ ᱜᱮ ᱵᱟᱠᱚ ᱵᱩᱡᱷᱟᱹᱣ ᱞᱮᱫ ᱛᱮᱠᱚ ᱵᱟᱨ ᱯᱮ ᱢᱚᱬᱮ ᱦᱚᱲ ᱛᱮᱠᱚ ᱨᱟᱹᱯᱩᱫ ᱠᱟᱜᱼᱟ ᱱᱚᱣᱟ ᱚᱲᱟᱜ ᱫᱚ᱾ ᱚᱱᱟ ᱛᱮᱜᱮ ᱚᱠᱟᱴᱟᱜ ᱢᱤᱴᱤᱝ ᱟᱞᱮ ᱡᱚᱛᱚ ᱠᱚᱞᱮ ᱠᱷᱚᱡᱽ ᱠᱮᱫ ᱠᱚᱣᱟ, ᱟᱨ ᱡᱚᱛᱚ ᱦᱚᱲ ᱱᱮᱣᱛᱟ ᱠᱟᱛᱮᱫ ᱟᱠᱚ ᱠᱚ ᱱᱮᱣᱛᱟ ᱠᱮᱫ ᱠᱚᱣᱟ, ᱟᱠᱚ ᱠᱚᱨᱮᱱ ᱦᱟᱯᱲᱟᱢ ᱠᱚ, ᱯᱟᱥᱴᱚᱨ ᱠᱚ, ᱟᱨ ᱢᱤᱢᱤᱫ ᱵᱩᱫᱽᱫᱷᱤᱡᱤᱵᱤ ᱠᱚ, ᱩᱱᱠᱩ ᱥᱟᱢᱟᱝ ᱨᱮ ᱡᱚᱛᱚ ᱱᱚᱣᱟ ᱮᱜᱽᱨᱤᱢᱮᱱᱴ ᱫᱚᱞᱮ ᱫᱚᱦᱚ ᱟᱠᱟᱫ, ᱚᱞ ᱠᱟᱜᱚᱡᱽ ᱠᱚ ᱡᱚᱛᱚ ᱱᱤᱛ ᱦᱚᱸ ᱫᱟᱲᱮ ᱢᱮᱱᱟᱜ ᱛᱟᱞᱮᱭᱟ᱾ ᱟᱨ ᱯᱮᱱᱴᱮᱠᱚᱥ ᱨᱮ ᱱᱚᱣᱟ ᱜᱤᱨᱡᱟᱹ ᱚᱲᱟᱜ ᱫᱚᱠᱚ ᱨᱟᱹᱯᱩᱫ ᱠᱟᱜᱼᱟ᱾ ᱢᱮᱱᱠᱷᱟᱱ ᱚᱱᱟ ᱨᱟᱹᱯᱩᱫ ᱥᱚᱢᱚᱭ ᱫᱚ ᱥᱮᱛᱟᱜ ᱵᱮᱞᱟ ᱛᱟᱦᱮᱸ ᱠᱟᱱᱟ, ᱫᱤᱱ ᱵᱟᱝ ᱪᱮᱫ ᱫᱤᱱ ᱵᱟᱹᱧ ᱫᱤᱥᱟᱹᱭᱮᱫᱟ᱾ ᱢᱮᱱᱠᱷᱟᱱ ᱱᱚᱣᱟ ᱨᱟᱡᱽᱡᱚ ᱫᱚ ᱵᱟᱠᱚ ᱨᱟᱹᱯᱩᱫ ᱨᱟᱡᱽᱡᱚ ᱫᱚ ᱟᱞᱮ ᱫᱚ ᱵᱟᱞᱮ ᱨᱟᱹᱯᱩᱫ ᱠᱟᱜᱼᱟ, ᱥᱮ ᱟᱠᱚ ᱜᱤᱨᱡᱟᱹ ᱱᱩᱠᱩ ᱢᱟᱰᱮᱨ ᱨᱮᱱ ᱫᱚ ᱥᱮ ᱵᱟᱠᱚ ᱨᱟᱹᱯᱩᱫ ᱠᱟᱜᱼᱟ᱾ ᱦᱚᱲ ᱞᱮᱠᱟ ᱜᱮᱠᱚ ᱛᱟᱦᱮᱸ ᱠᱟᱱᱟ ᱨᱟᱹᱯᱩᱫ ᱫᱚ᱾ ᱱᱚᱰᱮ ᱯᱮᱱᱴᱮᱠᱚᱥ ᱨᱮᱱ ᱛᱤᱱᱟᱹᱜ ᱜᱟᱱ ᱚᱲᱟᱜ ᱢᱮᱱᱟᱜ ᱠᱚᱣᱟ ᱟᱨ NLC ᱨᱮᱱ ᱛᱤᱱᱟᱹᱜ ᱜᱟᱱ ᱚᱲᱟᱜ ᱢᱮᱱᱟᱜ ᱠᱚᱣᱟ? ᱱᱚᱰᱮ ᱯᱮᱱᱴᱮᱠᱚᱥ ᱨᱮ ᱦᱮᱱᱟᱜ ᱠᱚᱣᱟ ᱢᱚᱬᱮ ᱜᱷᱟᱨᱚᱸᱡᱽ ᱟᱨ NLC ᱨᱮ ᱦᱮᱱᱟᱜ ᱠᱚᱣᱟ ᱯᱮ ᱜᱷᱟᱨᱚᱸᱡᱽ᱾ ᱟᱠᱚ ᱞᱟᱦᱟ ᱫᱚ ᱢᱤᱫᱴᱮᱡ ᱜᱤᱨᱡᱟᱹ ᱨᱮᱜᱮ ᱠᱚ ᱜᱤᱨᱡᱟᱹᱜ ᱠᱟᱱ ᱛᱟᱦᱮᱱᱟ ᱟᱨ ᱡᱚᱛᱚ ᱥᱚᱞᱟ ᱠᱚ ᱛᱟᱦᱮᱸ ᱠᱟᱱᱟ᱾ ᱛᱟᱭᱚᱢ ᱨᱮ ᱟᱠᱚᱣᱟᱜ ᱢᱟᱱᱮ ᱥᱟᱵ ᱠᱟᱜ ᱢᱮ ᱢᱤᱫᱴᱮᱡ ᱟᱠᱚ ᱵᱷᱤᱛᱨᱤ ᱨᱮ ᱢᱤᱢᱟᱹᱡᱟᱹᱞᱤ ᱦᱩᱭᱮᱱ ᱛᱟᱠᱚᱣᱟ᱾ ᱢᱤᱢᱟᱹᱡᱟᱹᱞᱤ ᱦᱩᱭᱮᱱ ᱛᱟᱠᱚ ᱫᱚ ᱢᱟᱱᱮ ᱥᱟᱵ ᱠᱟᱜ ᱢᱮ ᱢᱤᱫ ᱵᱟᱨ ᱴᱟᱠᱟ ᱯᱚᱭᱥᱟ, ᱢᱤᱫ ᱵᱟᱨ ᱟᱠᱚᱣᱟᱜ ᱯᱷᱟᱱᱰ ᱨᱮᱭᱟᱜ ᱚᱱᱟ ᱴᱟᱠᱟ ᱯᱚᱭᱥᱟ ᱵᱟᱵᱚᱫ ᱛᱮ ᱟᱠᱚᱨᱮᱱ ᱦᱟᱯᱲᱟᱢ ᱛᱮᱦᱮᱧ ᱩᱱᱤ ᱫᱚᱠᱚ ᱫᱩᱥᱤ ᱠᱮᱫᱮᱭᱟ, ᱵᱚᱞᱮ ᱥᱟᱵ ᱠᱟᱜ ᱢᱮ ᱴᱟᱠᱟ ᱯᱚᱭᱥᱟ ᱚᱱᱟᱛᱮ ᱡᱚᱢᱫᱟᱭ, ᱚᱲᱟᱜ ᱫᱩᱣᱟᱹᱨᱮ ᱵᱮᱱᱟᱣ ᱫᱟ, ᱦᱟᱥᱟ ᱡᱟᱭᱜᱟ ᱵᱚᱱᱫᱷᱚᱠᱮ ᱦᱟᱛᱟᱣ ᱫᱟ, ᱚᱱᱟ ᱛᱮᱜᱮ ᱟᱡ ᱠᱤᱥᱟᱹᱬᱚᱜ ᱠᱟᱱᱟᱭ᱾ ᱩᱱᱤ ᱟᱠᱚᱨᱮᱱ ᱦᱟᱯᱲᱟᱢ ᱱᱤᱛ ᱦᱚᱸ ᱢᱮᱱᱟᱭ ᱜᱮᱭᱟ, ᱩᱱᱤ ᱫᱚ ᱫᱟᱱᱟ ᱢᱟᱹᱨᱰᱤ ᱦᱩᱭᱩᱜᱼᱟ᱾ ᱟᱨ ᱩᱱᱤ ᱫᱚ ᱥᱟᱹᱨᱤᱜᱮ ᱤᱱᱟᱹ ᱚᱠᱟᱴᱟᱜ ᱨᱟᱡᱽᱡᱚ ᱥᱚᱞᱦᱟ ᱞᱮᱠᱟ, ᱚᱠᱟᱴᱟᱜ ᱢᱤᱴᱤᱝ ᱞᱮᱠᱟᱛᱮ ᱛᱮᱦᱮᱧ ᱚᱱᱟ ᱵᱩᱡᱷᱟᱹᱣ ᱨᱮᱜᱮ ᱢᱮᱱᱟᱭᱟ᱾ ᱟᱨ ᱱᱤᱛ ᱫᱷᱟᱹᱵᱤᱡ ᱩᱱᱤ ᱫᱚ ᱜᱤᱨᱡᱟᱹ ᱚᱲᱟᱜ ᱫᱚ ᱵᱟᱭ ᱵᱮᱱᱟᱣ ᱠᱟᱜᱼᱟ᱾ ᱱᱤᱛ ᱫᱷᱟᱹᱵᱤᱡ ᱨᱟᱡᱽᱡᱚ ᱢᱟᱱᱟᱣ ᱨᱮᱜᱮ ᱢᱮᱱᱟᱭᱟ᱾ ᱟᱨ ᱛᱮᱦᱮᱧ ᱨᱟᱡᱽᱡᱚᱣᱟᱜ ᱠᱟᱛᱷᱟ ᱫᱚ ᱵᱟᱭ ᱯᱟᱨᱚᱢ ᱠᱟᱜᱼᱟ᱾ ᱛᱮ ᱱᱚᱣᱟ ᱫᱚᱞᱮ ᱦᱮᱡ ᱠᱟᱱᱟ ᱚᱠᱟᱴᱟᱜ 2010 ᱨᱮ ᱜᱤᱨᱡᱟᱹ ᱚᱲᱟᱜ ᱚᱠᱟᱴᱟᱜ NLC ᱨᱮᱭᱟᱜ ᱠᱚ ᱵᱮᱱᱟᱣ ᱞᱮᱫᱟ᱾ ᱤᱱᱟᱹ NLC ᱨᱮ ᱢᱤᱫ ᱪᱟᱨᱪ ᱨᱮᱠᱚ ᱛᱟᱦᱮᱸ ᱠᱟᱱᱟ᱾ ᱚᱱᱟ ᱛᱟᱦᱮᱸ ᱨᱮ ᱛᱟᱭᱚᱢ ᱨᱮ ᱟᱠᱚ ᱢᱟᱰᱮᱨ ᱠᱷᱚᱡ, ᱚᱠᱟᱴᱟᱜ NLC ᱢᱟᱰᱮᱨ ᱠᱷᱚᱡ ᱛᱮᱦᱮᱧ ᱛᱟᱭᱚᱢ ᱛᱮ ᱥᱟᱵ ᱠᱟᱜ ᱢᱮ ᱵᱟᱨᱭᱟ ᱯᱚᱠᱠᱷᱚ ᱠᱚ ᱵᱮᱱᱟᱣ ᱮᱱᱟ᱾ ᱢᱤᱫᱴᱮᱡ ᱦᱩᱭᱱᱟ ᱵᱚᱞᱮ NLC, ᱢᱤᱫᱴᱮᱡ ᱦᱩᱭᱱᱟ ᱯᱮᱱᱴᱮᱠᱚᱥ᱾ ᱚᱱᱟ ᱛᱟᱞᱟᱨᱮ ᱵᱮᱢᱟᱡᱟᱹᱞᱤ ᱦᱩᱭᱮᱱ ᱛᱟᱠᱚᱣᱟ᱾ ᱟᱠᱚ ᱜᱤᱨᱡᱟᱹ ᱚᱲᱟᱜ ᱟᱠᱚ ᱟᱠᱚ ᱠᱚ ᱨᱟᱹᱯᱩᱫ ᱮᱱᱟ᱾ ᱟᱠᱚ ᱛᱟᱞᱟᱨᱮ ᱵᱮᱢᱟᱡᱟᱹᱞᱤ ᱠᱚ ᱨᱟᱠᱟᱵ ᱠᱮᱫᱟ᱾ ᱟᱞᱮ ᱢᱟᱨᱮ ᱥᱚᱢᱟᱡᱽ ᱨᱮᱱ ᱦᱤᱱᱫᱩ, ᱟᱞᱮ ᱥᱟᱱᱛᱟᱞ ᱵᱚᱭᱦᱟ ᱟᱹᱰᱤ ᱢᱚᱡᱽ ᱞᱮ ᱵᱩᱡᱷᱟᱹᱣᱟᱫ ᱠᱚ ᱛᱟᱦᱮᱱᱟ, ᱟᱞᱚᱯᱮ ᱨᱟᱹᱯᱩᱫ ᱦᱟᱛᱟᱲᱟ᱾ ᱛᱮᱦᱮᱧ ᱟᱞᱮᱭᱟᱜ ᱥᱚᱞᱦᱟ ᱞᱮᱠᱟ ᱟᱸᱡᱚᱢ ᱯᱮ᱾ ᱜᱤᱨᱡᱟᱹ ᱚᱲᱟᱜ ᱵᱟᱝ ᱨᱟᱹᱯᱩᱫ ᱠᱟᱛᱮ ᱟᱞᱮ ᱥᱚᱞᱦᱟ ᱟᱞᱮᱭᱟᱜ ᱦᱟᱛᱟᱣ ᱯᱮ᱾ ᱦᱟᱛᱟᱣ ᱠᱟᱛᱮ ᱨᱮ ᱟᱞᱮᱭᱟᱜ ᱥᱚᱞᱦᱟ ᱨᱮ ᱪᱮᱫ ᱞᱮ ᱮᱢᱟ ᱯᱮ ᱥᱤᱫᱽᱫᱷᱟᱱᱛᱚ, ᱚᱱᱟ ᱞᱮᱠᱟᱞᱮ ᱟᱞᱮ ᱞᱮ ᱥᱤᱫᱽᱫᱷᱟᱱᱛᱚ ᱯᱮ ᱮᱢᱟ ᱞᱮᱭᱟ, ᱮᱢᱟ ᱯᱮᱭᱟᱞᱮ᱾ ᱛᱟᱭᱚᱢ ᱟᱯᱮ ᱨᱟᱹᱯᱩᱫ ᱨᱮᱭᱟᱜ ᱡᱟᱦᱟᱱᱟᱜ ᱡᱟᱹᱨᱩᱲ ᱵᱟᱹᱱᱩᱜᱼᱟ᱾ ᱤᱱᱟᱹ ᱛᱟᱭᱚᱢ ᱨᱮ ᱢᱤᱫ ᱵᱟᱨ ᱵᱟᱠᱚ ᱵᱩᱡᱷᱟᱹᱣ ᱞᱮᱭᱟ ᱟᱞᱮᱭᱟᱜ ᱠᱟᱛᱷᱟ᱾ ᱢᱤᱫ ᱵᱟᱨ ᱵᱟᱨᱦᱮ ᱠᱷᱚᱡ ᱟᱠᱚ ᱢᱟᱰᱮᱨ ᱨᱮᱱ NLC ᱠᱷᱚᱡ, ᱯᱮᱱᱴᱮᱠᱚᱥ ᱠᱷᱚᱡ ᱢᱤᱫ ᱵᱟᱨ ᱠᱟᱹᱢᱤᱭᱟᱹ ᱠᱚ ᱟᱹᱜᱩ ᱠᱮᱫ ᱠᱚᱣᱟ, ᱟᱠᱚ ᱠᱚᱨᱮᱱ ᱯᱟᱥᱴᱚᱨ ᱦᱟᱯᱲᱟᱢ, ᱟᱠᱚ ᱠᱚᱨᱮᱱ ᱢᱤᱢᱤᱫ ᱵᱩᱫᱽᱫᱷᱤᱡᱤᱵᱤ ᱫᱮᱣᱟᱱᱤ ᱠᱚ, ᱩᱱᱠᱩ ᱥᱟᱶ ᱛᱮᱞᱮ ᱜᱟᱞᱢᱟᱨᱟᱣ ᱠᱮᱫᱟ᱾ ᱚᱱᱟ ᱛᱟᱞᱟᱨᱮ ᱟᱞᱮ ᱱᱚᱰᱮ ᱚᱞ ᱠᱟᱜᱚᱡᱽ ᱛᱮᱞᱮ ᱮᱢ ᱠᱮᱫᱟ᱾ ᱚᱱᱟ ᱮᱢ ᱠᱟᱛᱮ ᱨᱮ ᱮᱜᱽᱨᱤᱢᱮᱱᱴ ᱞᱮ ᱫᱚᱦᱚ ᱠᱮᱫ ᱛᱟᱠᱚᱣᱟ, ᱵᱚᱞᱮ ᱛᱟᱭᱚᱢ ᱫᱟᱨᱟᱢ ᱟᱯᱮᱭᱟᱜ ᱜᱤᱨᱡᱟᱹ ᱚᱲᱟᱜ ᱫᱚ ᱵᱟᱯᱮ ᱵᱮᱱᱟᱣ ᱫᱟᱲᱮᱭᱟᱜᱼᱟ ᱱᱚᱣᱟ ᱟᱞᱮ ᱨᱚᱵᱤᱱᱫᱨᱚᱯᱩᱨ ᱟᱛᱳ ᱨᱮᱫᱚ᱾ ᱛᱤᱥ ᱦᱚᱸ ᱟᱯᱮ ᱜᱤᱨᱡᱟᱹ ᱯᱮ ᱚᱲᱟᱜ ᱨᱮᱯᱮ ᱜᱤᱨᱡᱟᱹ ᱫᱟᱲᱮᱭᱟᱜᱼᱟ᱾ ᱛᱤᱦᱤᱧ ᱚᱠᱟ ᱠᱚᱨᱮ ᱟᱯᱮᱭᱟᱜ ᱢᱟᱸᱰᱮᱨ ᱦᱮᱱᱟᱜᱼᱟ, ᱚᱸᱰᱮ ᱯᱮ ᱵᱟᱯᱞᱟ ᱵᱤᱦᱟᱹ ᱫᱟᱲᱮᱭᱟᱜᱼᱟ, ᱚᱸᱰᱮ ᱜᱮᱯᱮ ᱟᱯᱮ ᱨᱮᱱ ᱜᱤᱫᱽᱨᱟᱹ ᱯᱮ ᱵᱟᱯᱞᱟ ᱫᱟᱲᱮᱭᱟᱠᱚᱣᱟ᱾ ᱛᱤᱦᱤᱧ ᱟᱞᱮ ᱟᱛᱳ ᱨᱮᱫᱚ ᱜᱤᱨᱡᱟᱹ ᱚᱲᱟᱜ ᱵᱟᱞᱮ ᱵᱮᱱᱟᱣ ᱦᱚᱪᱚ ᱯᱮᱭᱟ᱾ ᱟᱨ ᱛᱤᱦᱤᱧ ᱚᱱᱟ ᱞᱮᱠᱟ ᱜᱮ ᱟᱞᱮ ᱨᱟᱡᱚ, ᱛᱤᱦᱤᱧ ᱟᱞᱮ ᱨᱟᱡᱚ ᱦᱤᱱᱫᱩ ᱦᱚᱲ ᱫᱚ ᱞᱮ ᱫᱚᱦᱚ ᱠᱟᱜᱼᱟ, ᱵᱚᱞᱮ ᱵᱟᱯᱮ ᱵᱮᱱᱟᱣ ᱫᱟᱲᱮᱭᱟᱜᱼᱟ᱾ ᱟᱨ ᱚᱱᱟ ᱞᱮᱠᱟ ᱜᱮ ᱟᱞᱮ ᱥᱤᱫᱽᱫᱷᱟᱱᱛᱚ ᱢᱮᱱᱟᱜᱼᱟ᱾ ᱱᱚᱣᱟ ᱦᱩᱭᱱᱟ ᱵᱚᱞᱮ ᱥᱟᱵ ᱠᱟᱜ ᱢᱮ ᱚᱠᱟᱴᱟᱜ ᱜᱟᱞᱯᱟᱞᱢᱟᱨᱟᱣ ᱦᱩᱭᱮᱱ ᱢᱤᱴᱤᱝ, ᱚᱱᱟ ᱫᱚ ᱥᱟᱵ ᱠᱟᱜ ᱢᱮ 2019 ᱨᱮ, 19-20 ᱨᱮ, 20 ᱛᱟᱦᱮᱸ ᱠᱟᱱᱟ ᱵᱟᱝ? 20 ᱨᱮ ᱱᱚᱣᱟ ᱫᱚᱞᱮ ᱥᱤᱫᱽᱫᱷᱟᱱᱛᱚ ᱠᱟᱜᱼᱟ, ᱵᱟᱯᱮ ᱵᱮᱱᱟᱣ ᱫᱟᱲᱮᱭᱟᱜᱼᱟ ᱢᱮᱱ ᱠᱟᱛᱮ᱾ ᱟᱨ ᱡᱚᱛᱚ ᱮᱜᱽᱨᱤᱢᱮᱱᱴ ᱟᱠᱚ ᱠᱚ ᱮᱢ ᱠᱟᱫᱟ, ᱢᱮᱱᱟᱜᱼᱟ᱾